ᱦᱮᱞᱳ, ᱥᱟᱱᱟᱢ ᱠᱚ ᱡᱚᱦᱟᱨ ᱜᱮ᱾ ᱤᱧ ᱜᱮ ᱴᱷᱟᱹᱠᱨᱟᱹ ᱥᱚᱨᱮᱱ, ᱟᱯᱮ ᱯᱮ ᱧᱮᱞᱮᱫᱼᱟ ᱥᱟᱱᱛᱷᱟᱞᱤ ᱢᱤᱰᱤᱭᱟ ᱚᱯᱷᱤᱥᱤᱭᱟᱞ᱾ ᱛᱮᱦᱮᱧ ᱟᱹᱰᱤ ᱱᱟᱯᱟᱭ ᱴᱚᱯᱤᱠ ᱟᱹᱜᱩ ᱠᱟᱛᱮᱧ ᱦᱮᱡ ᱥᱮᱴᱮᱨ ᱟᱠᱟᱱᱟ, ᱚᱱᱟ ᱫᱚ ᱡᱟᱦᱟᱸ ᱦᱩᱭᱩᱜ ᱠᱟᱱᱟ ᱴᱤᱠᱴᱚᱠ᱾ ᱛᱚ ᱛᱮᱦᱮᱧᱟᱜ ᱱᱚᱣᱟ ᱴᱚᱯᱤᱠ ᱵᱚᱦᱩᱛ ᱦᱤ ᱤᱱᱴᱟᱨᱮᱥᱴᱤᱝ ᱠᱟᱱᱟ, ᱛᱚ ᱟᱯᱮ ᱱᱚᱣᱟ ᱵᱷᱤᱰᱤᱭᱳ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ᱾ ᱛᱚ ᱪᱚᱞᱚ ᱛᱚᱠᱷᱚᱱ ᱵᱚᱱ ᱮᱛᱚᱦᱚᱵ ᱞᱮᱜᱮ᱾ ᱛᱚ ᱡᱟᱦᱟᱸ ᱱᱤᱛᱚᱜ ᱛᱟᱦᱮᱱ ᱠᱩᱪ ᱫᱤᱱ ᱯᱟᱦᱞᱮ ᱵᱚᱱ ᱧᱮᱞᱟ, ᱡᱟᱦᱟᱸ ᱠᱨᱤᱢᱤᱱᱮᱴᱤᱭᱟᱜ ᱵᱷᱤᱰᱤᱭᱳ ᱵᱚᱱ ᱧᱮᱞᱟ, ᱚᱱᱟ ᱫᱚ ᱡᱟᱦᱟᱸ ᱤᱭᱩᱴᱩᱵᱽ ᱵᱷᱟᱨᱥᱮᱥ ᱴᱤᱠᱴᱚᱠ ᱮᱱᱰ᱾ ᱛᱚ ᱱᱚᱜᱼᱚ ᱱᱟ ᱠᱮ ᱵᱟᱫ, ᱱᱩᱭᱟᱜ ᱵᱷᱤᱰᱤᱭᱳ ᱠᱮ ᱵᱟᱫ ᱜᱮ ᱵᱚᱦᱩᱛ ᱨᱳᱥᱴᱤᱝ ᱪᱟᱞᱟᱜ ᱠᱟᱱᱟ ᱛᱟᱦᱮᱸᱫ ᱤᱭᱩᱴᱩᱵᱽ ᱨᱮ᱾ ᱛᱚ ᱩᱥᱠᱮ ᱵᱟᱫ ᱜᱮ ᱴᱤᱠᱴᱚᱠ ᱨᱮᱱᱟᱜ ᱵᱚᱦᱩᱛ ᱡᱳᱨ ᱥᱳᱨ ᱥᱮ ᱵᱤᱨᱳᱫᱷ ᱪᱟᱞᱟᱜ ᱠᱟᱱᱟ᱾ ᱛᱚ ᱚᱱᱟ ᱨᱳᱥᱴᱤᱝ ᱠᱷᱚᱱᱟᱜ ᱜᱮ ᱵᱚᱦᱩᱛ ᱡᱟᱫᱟ ᱡᱳᱨ ᱥᱳᱨ ᱥᱮ ᱵᱤᱨᱳᱫᱷ ᱪᱟᱞᱟᱜ ᱠᱟᱱᱟ, ᱞᱮᱠᱤᱱ ᱚᱱᱟ ᱵᱷᱤᱰᱤᱭᱳ ᱫᱚᱠᱚ ᱰᱤᱞᱤᱴ ᱠᱟᱫᱟ ᱤᱭᱩᱴᱩᱵᱽ ᱠᱷᱚᱱᱟᱜ ᱫᱚ ᱠᱨᱤᱢᱤᱱᱮᱴᱤᱭᱟᱜ᱾ ᱞᱮᱠᱤᱱ ᱪᱮᱫ ᱱᱚᱣᱟ ᱴᱤᱠᱴᱚᱠ ᱵᱮᱱ ᱦᱩᱭ ᱫᱟᱲᱮᱭᱟᱜᱼᱟ ᱟᱵᱚ ᱤᱱᱰᱤᱭᱟ ᱨᱮ, ᱪᱮ ᱯᱞᱮ ᱥᱴᱳᱨ ᱠᱷᱚᱱᱟᱜ ᱠᱚ ᱦᱟᱴᱟᱣ ᱫᱟᱲᱮᱭᱟᱜᱼᱟ? ᱛᱚ ᱦᱟᱴᱟᱜ ᱠᱷᱟᱱ ᱫᱚ ᱚᱱᱟ ᱨᱮᱱᱟᱜ ᱨᱤᱡᱟᱱ ᱫᱚ ᱪᱮᱫ ᱠᱟᱱᱟ? ᱛᱚ ᱮᱛᱚᱦᱚᱵ ᱨᱤᱡᱟᱱ ᱫᱚ ᱦᱩᱭᱩᱜ ᱠᱟᱱᱟ ᱡᱮ ᱢᱮᱱᱛᱮ ᱴᱤᱠᱴᱚᱠ ᱠᱳᱭ ᱵᱷᱤ ᱮᱯᱥ ᱵᱚᱱ ᱤᱱᱥᱴᱚᱞᱟ, ᱮᱱᱠᱷᱟᱱ ᱚᱱᱟᱨᱮ ᱵᱚᱦᱩᱛ ᱥᱟᱨᱟ ᱯᱟᱨᱢᱤᱥᱚᱱ ᱮ ᱧᱟᱢᱟ᱾ ᱛᱚ ᱯᱟᱨᱢᱤᱥᱚᱱ ᱫᱚ ᱡᱟᱦᱟᱸ ᱦᱩᱭᱩᱜ ᱠᱟᱱᱟ ᱟᱢᱟᱜ ᱠᱮᱢᱮᱨᱟ ᱨᱮᱱᱟᱜ ᱢᱟᱭᱤᱠ, ᱢᱟᱭᱠᱨᱳᱯᱷᱳᱱ, ᱯᱷᱤᱨ ᱡᱤᱛᱱᱟ ᱵᱷᱤ, ᱯᱷᱤᱨ ᱠᱚᱱᱴᱮᱠᱴ ᱨᱮᱱᱟᱜ ᱵᱚᱦᱩᱛ ᱡᱟᱫᱟ, ᱢᱚᱛᱞᱚᱵ ᱵᱚᱦᱩᱛ ᱟᱭᱢᱟ ᱟᱭᱢᱟ ᱯᱟᱨᱢᱤᱥᱚᱱ ᱮ ᱧᱟᱢᱟ᱾ ᱛᱚ ᱩᱥᱠᱮ ᱵᱟᱫ ᱜᱮ ᱟᱵᱚ ᱴᱤᱠᱴᱚᱠ ᱵᱚ ᱤᱭᱩᱡᱽ ᱫᱟᱲᱮᱭᱟᱜᱼᱟ ᱮᱴᱟᱜᱟᱜ ᱮᱯᱥ ᱠᱚ᱾ ᱛᱚ ᱡᱮᱛᱮ ᱮᱯᱥ ᱨᱮᱫᱚ ᱚᱱᱠᱟ ᱫᱚ ᱵᱟᱝ ᱦᱩᱭᱩᱜᱼᱟ, ᱞᱮᱠᱤᱱ ᱯᱷᱤᱨ ᱵᱷᱤ ᱛᱚ ᱧᱮᱞ ᱟᱵᱚ ᱴᱤᱠᱴᱚᱠ ᱨᱮᱦᱚᱸ ᱚᱱᱠᱟ ᱵᱚᱦᱩᱛ ᱥᱟᱨᱟ ᱯᱟᱨᱢᱤᱥᱚᱱ ᱫᱚᱨᱠᱟᱨ, ᱞᱮᱠᱤᱱ ᱚᱱᱟ ᱟᱵᱚᱣᱟᱜ ᱰᱮᱴᱟ ᱞᱤᱠ ᱦᱩᱭ ᱫᱟᱲᱮᱭᱟᱜᱼᱟ᱾ ᱛᱚ ᱟᱨ ᱪᱟᱭᱱᱤᱡᱽ, ᱱᱚᱣᱟ ᱢᱟ ᱪᱟᱭᱱᱤᱡᱽ ᱮᱯᱥ ᱠᱟᱱᱟ, ᱛᱚ ᱦᱩᱭ ᱫᱟᱲᱮᱭᱟᱜᱼᱟ ᱪᱟᱭᱱᱤᱡᱽ ᱟᱵᱚᱣᱟᱜ ᱚᱱᱟ ᱰᱮᱴᱟ ᱡᱟᱦᱟᱸ ᱛᱤᱱᱟᱹᱜ ᱜᱮ ᱚᱱᱟ ᱯᱟᱨᱢᱤᱥᱚᱱ ᱦᱟᱛᱟᱣ ᱛᱮ ᱟᱵᱚ ᱵᱚ ᱮᱢ ᱟᱠᱟᱫ ᱫᱮᱭᱟ, ᱛᱚ ᱚᱱᱟ ᱰᱮᱴᱟ ᱟᱡ ᱜᱟᱞᱟᱛ ᱡᱟᱭᱜᱟ ᱨᱮ ᱤᱭᱩᱡᱽ ᱫᱟᱲᱮᱭᱟᱜᱼᱟ᱾ ᱛᱚ ᱚᱱᱟ ᱠᱷᱟᱹᱛᱤᱨ ᱦᱚᱸ ᱚᱱᱟ ᱞᱟᱹᱜᱤᱫ ᱛᱮ ᱵᱚᱦᱩᱛ ᱡᱟᱫᱟ ᱡᱳᱨ ᱥᱳᱨ ᱥᱮ ᱵᱤᱨᱳᱫᱷ ᱪᱟᱞᱟᱜ ᱠᱟᱱᱟ ᱡᱮ ᱢᱮᱱᱛᱮ ᱤᱱᱰᱤᱭᱟ ᱨᱮᱫᱚ ᱵᱮᱱᱚᱜ ᱢᱟ᱾ ᱪᱟᱭᱱᱟ ᱵᱚᱦᱩᱛ ᱥᱤᱠᱩᱨ ᱨᱮ ᱛᱟᱦᱮᱸ ᱥᱟᱱᱟᱭᱮᱫ᱾ ᱛᱚ ᱪᱟᱭᱱᱟ ᱡᱟᱦᱟᱸ ᱛᱤᱱᱟᱹᱜ ᱜᱮ ᱟᱵᱚ ᱵᱚᱱ ᱧᱮᱞᱟ, ᱵᱚᱦᱩᱛ ᱥᱟᱨᱟ ᱟᱭᱢᱟ ᱟᱭᱢᱟ ᱟᱵᱚ ᱫᱚ ᱪᱟᱭᱱᱟ ᱮᱯᱥ ᱵᱚ ᱤᱭᱩᱡᱽ ᱜᱮᱭᱟ, ᱯᱷᱤᱨ USA ᱣᱟᱞᱟ ᱮᱯᱥ ᱵᱚ ᱤᱭᱩᱡᱽ ᱜᱮᱭᱟ᱾ ᱛᱚ ᱪᱟᱭᱱᱟ ᱟᱡ ᱫᱚ ᱮᱴᱟᱜ ᱟᱞᱟᱜᱽ ᱫᱮᱥ ᱨᱮᱱᱟᱜ ᱫᱚ ᱮᱯᱥ ᱫᱚ ᱵᱟᱭ ᱤᱭᱩᱡᱟ᱾ ᱩᱱᱤ ᱫᱚ ᱮᱴᱟᱜ ᱦᱩᱭ ᱫᱟᱲᱮᱭᱟᱜᱼᱟ ᱟᱡ ᱮ ᱩᱭᱦᱟᱹᱨᱟ ᱢᱮᱱᱛᱮ ᱩᱱᱤ ᱟᱡᱟᱜ ᱡᱟᱦᱟᱸ ᱛᱤᱱᱟᱹᱜ ᱜᱮ ᱰᱮᱴᱟ ᱢᱮᱱᱟᱜᱼᱟ, ᱛᱚ ᱩᱱᱤᱭᱟᱜ ᱞᱤᱠ ᱦᱩᱭ ᱫᱟᱲᱮᱭᱟᱜᱼᱟ ᱩᱥᱠᱮ ᱛᱷᱨᱩ᱾ ᱛᱚ ᱚᱱᱟ ᱠᱷᱟᱹᱛᱤᱨ ᱛᱮ ᱩᱱᱤ ᱫᱚ ᱮᱴᱟᱜ ᱦᱚᱲᱟᱜ ᱫᱚ ᱵᱟᱭ ᱤᱭᱩᱡᱟ᱾ ᱛᱚ ᱡᱟᱦᱟᱸ ᱟᱡᱟᱜ ᱠᱷᱩᱫ ᱠᱟ ᱮᱯᱥ ᱜᱮ ᱟᱨ ᱠᱷᱩᱫ ᱜᱮ ᱤᱭᱩᱡᱟ ᱟᱯᱱᱟ ᱤᱭᱟᱹ ᱨᱮ᱾ ᱡᱟᱦᱟᱸ ᱞᱮᱠᱟ ᱵᱚᱱ ᱧᱮᱞᱟ ᱩᱱᱤᱭᱟᱜ ᱣᱟᱴᱥᱮᱯ, ᱛᱚ ᱣᱟᱴᱥᱮᱯ ᱨᱮᱦᱚᱸ ᱩᱱᱤ ᱫᱚ ᱣᱟᱴᱥᱮᱯ ᱫᱚ ᱵᱟᱭ ᱤᱭᱩᱡᱟ, ᱩᱱᱤ ᱫᱚ ᱩᱥᱠᱮ ᱵᱟᱫᱞᱮ ᱨᱮ ᱣᱤᱪᱮᱴ ᱮ ᱤᱭᱩᱡᱟ᱾ ᱡᱟᱦᱟᱸ ᱞᱮᱠᱟ ᱤᱭᱩᱴᱩᱵᱽ US apps ᱠᱟᱱᱟ, ᱛᱚ ᱩᱥᱠᱮ ᱵᱟᱫᱞᱮ ᱩᱱᱤ ᱫᱚ ᱭᱩᱠᱳ ᱤᱭᱩᱡᱟ, ᱭᱩᱠᱳ᱾ ᱛᱚ ᱚᱱᱟ ᱦᱚᱸ ᱚᱱᱠᱟᱱᱟᱜ ᱤᱭᱩᱴᱩᱵᱽ ᱞᱮᱠᱟᱱᱟᱜ ᱠᱟᱱ ᱜᱮᱭᱟ᱾ ᱛᱚ ᱩᱥᱠᱮ ᱵᱟᱫᱞᱮ ᱨᱮ ᱩᱱᱤ ᱤᱭᱩᱡᱟᱭ, ᱛᱚ ᱩᱱᱤ ᱟᱡᱟᱜ ᱵᱟᱦᱨᱮ ᱨᱮᱱᱟᱜ ᱵᱟᱭ ᱤᱭᱩᱡᱟ᱾ ᱛᱚ ᱛᱚ ᱩᱱᱤ ᱩᱭᱦᱟᱹᱨᱮᱜᱼᱟᱭ ᱡᱮ ᱢᱮᱱᱛᱮ ᱟᱡᱟᱜ ᱰᱮᱴᱟ ᱞᱤᱠ ᱦᱩᱭ ᱫᱟᱲᱮᱭᱟᱜᱼᱟ᱾ ᱛᱚ ᱟᱵᱚ ᱚᱱᱟ ᱠᱷᱟᱹᱛᱤᱨ ᱛᱮ ᱴᱤᱠᱴᱚᱠ ᱡᱟᱦᱟᱸ ᱱᱤᱛᱚᱜ ᱴᱤᱠᱴᱚᱠ ᱟᱵᱚ ᱵᱚ ᱤᱭᱩᱡᱮᱫ, ᱴᱤᱠᱴᱚᱠ ᱭᱟ ᱵᱚᱦᱩᱛ ᱥᱟᱨᱟ ᱞᱟᱭᱠᱤ ᱦᱩᱭᱱᱟ, ᱯᱷᱤᱨ ᱵᱷᱤᱜᱳ, ᱟᱭᱢᱟ ᱟᱭᱢᱟ ᱮᱯᱥ ᱢᱮᱱᱟᱜᱼᱟ᱾ ᱛᱚ ᱚᱱᱟ ᱠᱚ ᱟᱵᱚ ᱵᱚ ᱤᱭᱩᱡᱮᱜᱼᱟ, ᱛᱚ ᱟᱵᱚ ᱦᱩᱭ ᱫᱟᱲᱮᱭᱟᱜᱼᱟ ᱚᱱᱟ ᱠᱮ ᱛᱷᱨᱩ ᱟᱵᱚᱣᱟᱜ ᱰᱮᱴᱟ ᱞᱤᱠ ᱦᱩᱭ ᱫᱟᱲᱮᱭᱟᱜᱼᱟ᱾ ᱛᱚ ᱩᱱᱤ ᱪᱟᱭᱱᱟ ᱵᱟᱭ ᱩᱭᱦᱟᱹᱨᱟ ᱡᱮ ᱢᱮᱱᱛᱮ ᱩᱱᱤ ᱤᱧᱟᱹᱜ ᱰᱮᱴᱟ ᱞᱤᱠᱚᱜᱼᱟ᱾ ᱛᱚ ᱩᱱᱤ ᱫᱚ ᱚᱱᱠᱟ ᱜᱮ ᱟᱭᱢᱟ ᱟᱭᱢᱟ ᱡᱟᱦᱟᱸ ᱞᱮᱠᱟ ᱜᱩᱜᱚᱞ ᱠᱮ ᱟᱞᱟᱣᱟ ᱩᱱᱤ ᱫᱚ ᱜᱩᱜᱚᱞ ᱫᱚ ᱵᱟᱭ ᱤᱭᱩᱡᱟ, ᱚᱱᱟ ᱞᱟᱹᱜᱤᱫ ᱛᱮ ᱩᱱᱤ ᱫᱚ ᱵᱟᱭᱰᱩ ᱢᱮᱱᱟᱜᱼᱟ, ᱟᱡ ᱥᱯᱮᱥᱟᱞ ᱩᱱᱤᱭᱟᱜ ᱵᱨᱟᱣᱡᱟᱨ ᱮ ᱤᱭᱟᱹ ᱟᱠᱟᱫᱼᱟ᱾ ᱯᱷᱤᱨ ᱡᱟᱦᱟᱸ ᱞᱮᱠᱟ ᱜᱩᱜᱚᱞ ᱠᱨᱳᱢ ᱢᱮᱱᱟᱜᱼᱟ, ᱜᱩᱜᱚᱞ ᱠᱨᱳᱢ ᱠᱮ ᱟᱞᱟᱣᱟ ᱩᱱᱤ UC browser ᱮ ᱤᱭᱩᱡᱟ᱾ ᱡᱟᱦᱟᱸ ᱞᱮᱠᱟ ᱮᱢᱮᱡᱚᱱ ᱠᱮ ᱟᱞᱟᱣᱟ ᱩᱱᱤ ᱫᱚ ᱟᱞᱤᱵᱟᱵᱟᱭ ᱤᱭᱩᱡᱟ, ᱩᱱᱤ ᱫᱚ ᱚᱱᱟ ᱫᱚ ᱵᱟᱭ ᱤᱭᱩᱡᱟ ᱮᱢᱮᱡᱚᱱ᱾ ᱛᱚ ᱢᱮᱱ ᱪᱤᱡᱽ ᱠᱟᱱᱟ ᱱᱚᱣᱟ ᱫᱚ ᱵᱮᱱ ᱨᱮᱱᱟᱜ ᱫᱚ ᱰᱮᱴᱟ ᱞᱤᱠ ᱨᱮᱱᱟᱜ ᱜᱮ᱾ ᱛᱚ ᱰᱮᱴᱟ ᱟᱞᱚ ᱞᱤᱠᱚᱜ ᱢᱟ, ᱚᱱᱟ ᱠᱷᱟᱹᱛᱤᱨ ᱜᱮ ᱵᱮᱱ ᱦᱩᱭ ᱫᱟᱲᱮᱭᱟᱜᱼᱟ᱾ ᱟᱨᱦᱚᱸ ᱫᱚᱥᱟᱨ ᱨᱤᱡᱮᱱ ᱫᱚ ᱦᱩᱭᱩᱜ ᱠᱟᱱᱟ ᱡᱮ ᱢᱮᱱᱛᱮ, ᱛᱚ 1 ᱥᱟᱞ ᱯᱟᱦᱞᱮ ᱵᱚᱱ ᱧᱮᱞ ᱞᱮᱠᱷᱟᱱ ᱫᱚ ᱜᱩᱜᱚᱞ ᱯᱞᱮ ᱥᱴᱳᱨ ᱠᱷᱚᱱᱟᱜ ᱦᱟᱴᱟᱣ ᱪᱩᱠᱟᱹᱣ ᱞᱮᱱᱟ ᱛᱟᱦᱮᱸᱫ ᱴᱤᱠᱴᱚᱠ᱾ ᱪᱤᱠᱟᱹᱛᱮ ᱩᱱ ᱥᱚᱢᱚᱭ ᱠᱩᱪ ᱚᱱᱠᱟᱱᱟᱜ ᱵᱷᱤᱰᱤᱭᱳ ᱠᱚ ᱛᱟᱦᱮᱸ ᱞᱮᱱᱟ ᱡᱮ ᱢᱮᱱᱛᱮ ᱚᱱᱠᱟᱱ ᱚᱱᱠᱟᱱ ᱵᱷᱤᱰᱤᱭᱳ ᱠᱚᱠᱚ ᱤᱭᱟᱹ ᱞᱮᱫᱼᱟ ᱡᱮ ᱢᱮᱱᱛᱮ ᱚᱱᱟ ᱫᱚ ᱟᱵᱚ ᱥᱚᱢᱟᱡᱽ ᱞᱟᱹᱜᱤᱫ ᱛᱮ ᱚᱱᱟ ᱵᱷᱤᱰᱤᱭᱳ ᱠᱚ ᱵᱟᱝ ᱤᱭᱟᱹ ᱛᱟᱦᱮᱱ, ᱥᱩᱨᱚᱠᱥᱤᱛ ᱵᱟᱝ ᱦᱩᱭᱩᱜ ᱠᱟᱱᱟ ᱛᱟᱦᱮᱱ᱾ ᱚᱱᱟ ᱠᱷᱟᱹᱛᱤᱨ ᱛᱮ ᱚᱱᱟ ᱵᱷᱤᱰᱤᱭᱳ ᱠᱚ ᱰᱤᱞᱤᱴ ᱠᱮᱜᱼᱟ᱾ ᱩᱥᱠᱮ ᱵᱟᱫ ᱜᱮ 60 ᱞᱟᱠᱷ ᱯᱞᱟᱥ ᱵᱷᱤᱰᱤᱭᱳ ᱚᱱᱠᱟᱱᱟᱜ ᱛᱟᱦᱮᱸ ᱞᱮᱱᱟ, ᱚᱱᱠᱟᱱᱟᱜ ᱵᱷᱤᱰᱤᱭᱳ ᱠᱚ ᱰᱤᱞᱤᱴ ᱠᱟᱛᱮ ᱩᱥᱠᱮ ᱵᱟᱫ ᱜᱮ ᱯᱷᱤᱨ ᱥᱮ ᱱᱚᱣᱟ ᱫᱚ ᱪᱟᱹᱞᱩ ᱨᱩᱣᱟᱹᱲ ᱟᱠᱟᱱᱟ᱾ ᱛᱚ 1 ᱥᱟᱞ ᱯᱟᱦᱞᱮ ᱛᱟᱦᱮᱸ ᱦᱟᱴᱟᱣ ᱞᱟᱜᱼᱟ ᱠᱚ ᱜᱩᱜᱚᱞ ᱯᱞᱮ ᱥᱴᱳᱨ ᱠᱷᱚᱱᱟᱜ, ᱞᱮᱠᱤᱱ ᱚᱱᱮ ᱚᱱᱠᱟ ᱚᱱᱟ ᱠᱷᱟᱹᱛᱤᱨ ᱛᱮ ᱵᱚᱦᱩᱛ ᱥᱟᱨᱟ ᱟᱵᱚ ᱥᱚᱢᱟᱡᱽ ᱠᱚ ᱡᱟᱦᱟᱸ ᱛᱤᱱᱟᱹᱜ ᱜᱮ ᱠᱚᱱᱴᱮᱱᱴ ᱛᱟᱦᱮᱸ ᱞᱮᱱᱟ ᱚᱱᱟᱭ ᱦᱟᱴᱟᱣ ᱠᱮᱜᱼᱟ᱾ ᱩᱥᱠᱮ ᱵᱟᱫ ᱜᱮ ᱚᱱᱟ ᱯᱷᱤᱨ ᱥᱮ ᱪᱟᱹᱞᱩ ᱨᱩᱣᱟᱹᱲ ᱟᱠᱟᱱᱟ᱾ ᱯᱷᱤᱨ ᱵᱷᱤ ᱱᱤᱛᱚᱜ ᱵᱚᱱ ᱧᱮᱞ ᱠᱷᱟᱱ ᱫᱚ ᱚᱱᱠᱟ ᱜᱮ ᱵᱚᱦᱩᱛ ᱥᱟᱨᱟ ᱟᱭᱢᱟ ᱟᱭᱢᱟ ᱵᱷᱤᱰᱤᱭᱳ ᱵᱚᱱ ᱧᱟᱢᱟ ᱡᱮ ᱢᱮᱱᱛᱮ ᱟᱵᱚ ᱥᱚᱢᱟᱡᱽ ᱠᱚ ᱞᱟᱹᱜᱤᱫ ᱛᱮ ᱚᱱᱠᱟ ᱢᱚᱛᱞᱚᱵ ᱵᱮᱥ ᱵᱟᱝ ᱦᱩᱭᱩᱜ ᱠᱟᱱᱟ᱾ ᱛᱚ ᱚᱱᱟ ᱠᱷᱟᱹᱛᱤᱨ ᱠᱚᱛᱮ ᱦᱚᱸ ᱱᱚᱣᱟ ᱴᱤᱠᱴᱚᱠ ᱫᱚ ᱤᱱᱰᱤᱭᱟ ᱨᱮ ᱵᱮᱱ ᱦᱩᱭ ᱫᱚᱨᱠᱟᱨ᱾ ᱪᱮᱠᱟᱛᱮ ᱟᱵᱚ ᱥᱚᱢᱟᱡᱽ ᱠᱚ ᱞᱟᱹᱜᱤᱫ ᱚᱱᱠᱟᱱᱟᱜ ᱚᱱᱠᱟᱱ ᱵᱷᱤᱰᱤᱭᱳ ᱠᱚ ᱢᱮᱱᱟᱜᱼᱟ ᱡᱮ ᱢᱮᱱᱛᱮ ᱟᱵᱚ ᱚᱱᱠᱟᱱ ᱥᱩᱨᱚᱠᱥᱤᱛ ᱵᱟᱝ ᱦᱩᱭᱩᱜ ᱠᱟᱱᱟ ᱟᱵᱚ ᱠᱚ ᱞᱟᱹᱜᱤᱫ ᱛᱮ, ᱡᱮᱛᱮ ᱦᱚᱲ ᱞᱟᱹᱜᱤᱫ ᱜᱮ᱾ ᱛᱚ ᱚᱱᱟ ᱞᱟᱹᱜᱤᱫ ᱛᱮᱦᱚᱸ ᱟᱨ ᱱᱚᱛᱮ ᱡᱟᱦᱟᱸ ᱟᱵᱚᱣᱟᱜ ᱰᱮᱴᱟ ᱪᱳᱨᱤ ᱦᱩᱭ ᱫᱟᱲᱮᱭᱟᱜᱼᱟ ᱟᱨ ᱩᱱᱠᱩ ᱜᱟᱞᱟᱛ ᱠᱚ ᱤᱥᱛᱮᱢᱟᱞ ᱫᱟᱲᱮᱭᱟᱜᱼᱟ, ᱛᱚ ᱚᱱᱟ ᱠᱷᱟᱹᱛᱤᱨ ᱦᱚᱸ ᱵᱮᱱ ᱦᱩᱭ ᱫᱟᱲᱮᱭᱟᱜᱼᱟ᱾ ᱛᱚ 90% ᱪᱟᱱᱥ ᱢᱮᱱᱟᱜᱼᱟ ᱡᱮ ᱢᱮᱱᱛᱮ ᱱᱤᱛᱚᱜ ᱵᱮᱱ ᱦᱩᱭᱩᱜᱼᱟ᱾ ᱪᱮᱠᱟᱛᱮ ᱱᱤᱛᱚᱜ ᱟᱢᱟᱜ ᱯᱞᱮ ᱥᱴᱳᱨ ᱨᱮ ᱪᱟᱞᱟᱣ ᱛᱮᱢ ᱧᱮᱞ ᱠᱷᱟᱱ ᱫᱚ 4.5 ᱠᱷᱚᱱᱟᱜ ᱨᱮᱴᱤᱝ ᱡᱟᱦᱟᱸ 2.0 ᱨᱮᱴᱤᱝ ᱨᱮ ᱥᱮᱴᱮᱨ ᱩᱛᱟᱹᱨ ᱟᱠᱟᱱᱟ᱾ ᱛᱚ ᱩᱱᱟᱹᱜ ᱡᱟᱦᱟᱸ ᱱᱚᱣᱟ ᱫᱚᱠᱚ ᱢᱮᱛᱟᱜᱼᱟ ᱡᱟᱱᱛᱟ ᱠᱟ ᱯᱟᱣᱟᱨ᱾ ᱛᱚ ᱚᱱᱟ ᱡᱟᱱᱛᱟ ᱠᱟ ᱯᱟᱣᱟᱨ ᱫᱚ ᱩᱱᱟᱹᱜ ᱚᱱᱠᱟᱱ ᱢᱮᱱᱟᱜᱼᱟ ᱡᱮ ᱢᱮᱱᱛᱮ ᱟᱢ ᱡᱟᱦᱟᱸᱢ ᱪᱟᱦᱟᱣᱟ ᱚᱱᱟᱜᱮ ᱦᱩᱭ ᱫᱟᱲᱮᱭᱟᱜᱼᱟ᱾ ᱪᱮᱠᱟ ᱢᱮᱠᱥᱤᱢᱟᱢ ᱤᱭᱩᱡᱟᱨ ᱢᱮᱱᱟᱜ ᱠᱚᱣᱟ ᱤᱱᱰᱤᱭᱟ ᱨᱮ, ᱴᱤᱠᱴᱚᱠ ᱨᱮᱱ ᱢᱮᱠᱥᱤᱢᱟᱢ ᱤᱭᱩᱡᱟᱨ ᱫᱚ ᱤᱱᱰᱤᱭᱟ ᱨᱮ ᱢᱮᱱᱟᱜ ᱠᱚᱣᱟ ᱟᱨ ᱥᱮᱠᱮᱱᱰ ᱨᱮ ᱢᱮᱱᱟᱭᱟ US᱾ ᱛᱚ ᱢᱮᱠᱥᱤᱢᱟᱢ ᱱᱤᱛᱚᱜ ᱢᱟ ᱱᱚᱰᱮ ᱨᱳᱥᱴᱤᱝ ᱪᱟᱞᱟᱜ ᱠᱟᱱᱟ, ᱛᱚ ᱚᱱᱟ ᱠᱷᱟᱹᱛᱤᱨ ᱛᱮ ᱰᱮᱴᱟ ᱠᱚ ᱥᱤᱠᱳᱨ ᱵᱟᱝ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮ ᱱᱤᱛ ᱡᱟᱱᱛᱟ ᱠᱚ ᱤᱭᱟᱹ ᱠᱮᱜᱼᱟ ᱡᱮ ᱢᱮᱱᱛᱮ ᱱᱚᱣᱟ ᱫᱚ ᱵᱮᱱ ᱫᱚᱨᱠᱟᱨ ᱜᱮ, ᱟᱨ ᱚᱱᱟ ᱠᱷᱟᱹᱛᱤᱨ ᱱᱤᱛᱚᱜ ᱵᱚᱦᱩᱛ ᱪᱟᱞᱟᱜ ᱠᱟᱱᱟ᱾ ᱡᱟᱦᱟᱸ ᱞᱮᱠᱟ ᱱᱤᱛᱚᱜ ᱴᱩᱭᱴᱟᱨ ᱨᱮᱵᱚᱱ ᱧᱮᱞ ᱠᱷᱟᱱ, ᱴᱩᱭᱴᱟᱨ ᱱᱤᱛᱚᱜ ᱴᱨᱮᱱᱰᱤᱝ ᱨᱮ ᱪᱟᱞᱟᱜ ᱠᱟᱱᱟ, ᱡᱟᱦᱟᱸ ᱴᱩᱭᱴᱟᱨ ᱨᱮ ᱦᱮᱥᱴᱮᱜᱽ ᱵᱮᱱ ᱴᱤᱠᱴᱚᱠ ᱤᱱᱰᱤᱭᱟ᱾ ᱛᱚ ᱱᱚᱜᱼᱚ ᱱᱚᱝᱠᱟ ᱠᱟᱛᱮ ᱢᱚᱛᱞᱚᱵ 90% ᱪᱟᱱᱥ ᱢᱮᱱᱟᱜᱼᱟ ᱡᱮ ᱢᱮᱱᱛᱮ ᱴᱤᱠᱴᱚᱠ ᱵᱮᱱ ᱦᱩᱭᱩᱜᱼᱟ ᱤᱱᱰᱤᱭᱟ ᱨᱮ, ᱟᱨ ᱵᱮᱱ ᱫᱚᱨᱠᱟᱨ ᱜᱮ᱾ ᱪᱤᱠᱟᱹᱛᱮ ᱵᱚᱦᱩᱛ ᱥᱟᱨᱟ ᱟᱵᱚᱣᱟᱜ ᱰᱮᱴᱟ ᱥᱤᱠᱳᱨ ᱵᱟᱹᱪᱩᱜᱼᱟ, ᱟᱨ ᱵᱚᱦᱩᱛ ᱥᱟᱨᱟ ᱥᱚᱢᱟᱡᱽ ᱞᱟᱹᱜᱤᱫ, ᱟᱵᱚ ᱞᱟᱹᱜᱤᱫ ᱢᱟᱛᱚ ᱚᱱᱠᱟᱱ ᱚᱱᱠᱟᱱ ᱵᱷᱤᱰᱤᱭᱳ ᱦᱚᱸ ᱡᱮ ᱢᱮᱱᱟᱜᱼᱟ ᱢᱮᱱᱛᱮ ᱟᱵᱚ ᱞᱟᱹᱜᱤᱫ ᱚᱱᱟ ᱱᱟᱯᱟᱭ ᱵᱟᱝ ᱦᱩᱭᱩᱜ ᱠᱟᱱᱟ᱾ ᱛᱚ ᱴᱤᱠᱴᱚᱠ ᱠᱮ ᱟᱞᱟᱣᱟ ᱫᱚ ᱵᱟᱝ, ᱵᱚᱦᱩᱛ ᱥᱟᱨᱟ ᱟᱭᱢᱟ ᱟᱭᱢᱟ ᱱᱚᱝᱠᱟᱱᱟᱜ ᱮᱯᱥ ᱢᱮᱱᱟᱜᱼᱟ, ᱡᱮᱭᱥᱮ ᱞᱟᱭᱠᱤ ᱦᱩᱭᱱᱟ, ᱯᱷᱤᱨ ᱵᱤᱜᱳ, ᱯᱷᱤᱨ ᱟᱭᱢᱟ ᱟᱭᱢᱟ ᱚᱱᱠᱟ ᱢᱮᱱᱟᱜᱼᱟ᱾ ᱛᱚ ᱚᱱᱟ ᱠᱚᱦᱚᱸ ᱚᱱᱠᱟᱱᱟᱜ ᱮᱯᱥ ᱢᱮᱱᱟᱜᱼᱟ, ᱚᱱᱟ ᱠᱚᱨᱮ ᱦᱚᱸ ᱰᱮᱴᱟ ᱪᱩᱨᱤ ᱦᱩᱭ ᱫᱟᱲᱮᱭᱟᱜᱼᱟ᱾ ᱤᱧᱤᱧ ᱟᱥᱟᱭᱮᱫᱼᱟ ᱡᱮ ᱢᱮᱱᱛᱮ ᱱᱚᱝᱠᱟᱱᱟᱜ ᱮᱯᱥ ᱠᱚᱫᱚ ᱟᱞᱚ ᱤᱭᱩᱡᱽ ᱢᱟ, ᱟᱨ ᱱᱚᱝᱠᱟᱱᱟᱜ ᱡᱟᱦᱟᱸ ᱱᱤᱛᱚᱜ ᱴᱤᱠᱴᱚᱠ ᱤᱭᱟᱹ ᱢᱮᱱᱟᱜᱼᱟ, ᱛᱚ ᱴᱤᱠᱴᱚᱠ ᱦᱚᱸ ᱵᱮᱱ ᱫᱚᱨᱠᱟᱨ ᱜᱮ᱾ ᱤᱧ ᱥᱮᱫ ᱠᱷᱚᱱ ᱤᱧ ᱢᱮᱱᱮᱫᱼᱟ ᱡᱮ ᱢᱮᱱᱛᱮ ᱵᱮᱱ ᱫᱚᱨᱠᱟᱨ ᱜᱮ᱾ ᱛᱚ ᱟᱯᱮ ᱪᱮᱫ ᱟᱯᱮ ᱯᱮ ᱢᱮᱱᱮᱫᱼᱟ? ᱛᱚ ᱟᱯᱮ ᱠᱚᱢᱮᱱᱴ ᱵᱚᱠᱥ ᱨᱮᱯᱮ ᱞᱟᱹᱭᱟ ᱡᱮ ᱢᱮᱱᱛᱮ ᱛᱚ ᱟᱵᱚ ᱤᱱᱰᱤᱭᱟ ᱨᱮ ᱴᱤᱠᱴᱚᱠ ᱵᱮᱱ ᱫᱚᱨᱠᱟᱨ ᱪᱮ ᱵᱟᱝᱟ? ᱛᱚ ᱚᱱᱟ ᱟᱯᱮ ᱠᱚᱢᱮᱱᱴ ᱠᱟᱛᱮᱫ ᱯᱮ ᱞᱟᱹᱭᱟ᱾ ᱩᱱᱤ ᱫᱚ ᱟᱡᱟᱜ ᱰᱮᱴᱟ ᱥᱤᱠᱳᱨ ᱞᱟᱹᱜᱤᱫ ᱡᱮᱛᱮᱭᱟᱜ ᱥᱚᱝᱥᱟᱫᱷᱚᱱ ᱛᱟᱭ ᱢᱮᱱᱟᱜᱼᱟ, ᱛᱚ ᱩᱱᱤ ᱫᱚ ᱚᱱᱟ ᱤᱭᱩᱡᱽ ᱫᱟᱲᱮᱭᱟᱜᱼᱟ᱾ ᱪᱤᱠᱟᱹ ᱟᱵᱚ ᱤᱱᱰᱤᱭᱟ ᱨᱮᱫᱚ ᱠᱳᱭ ᱚᱱᱠᱟ ᱥᱚᱝᱥᱟᱫᱷᱚᱱ ᱵᱟᱹᱪᱩᱜ ᱟᱹᱱᱤᱡ ᱡᱮ ᱢᱮᱱᱛᱮ ᱚᱱᱠᱟ ᱤᱭᱟᱹ ᱡᱮ ᱢᱮᱱᱛᱮ ᱟᱵᱚ ᱠᱷᱩᱫ ᱜᱮᱵᱚ ᱰᱮᱵᱷᱞᱚᱯ ᱫᱟᱲᱮᱭᱟᱜᱼᱟ ᱟᱨ ᱟᱵᱚ ᱰᱮᱴᱟ ᱥᱤᱠᱳᱨ ᱱᱚᱰᱮ ᱜᱮᱵᱚ ᱥᱤᱠᱳᱨ ᱫᱟᱲᱮᱭᱟᱜᱼᱟ, ᱟᱵᱚᱣᱟᱜ ᱰᱮᱴᱟ ᱵᱟᱝ ᱵᱟᱦᱨᱮ ᱟᱞᱚ ᱪᱟᱞᱟᱜ ᱢᱟ᱾ ᱛᱚ ᱩᱱᱤ ᱫᱚ ᱪᱟᱭᱱᱟ ᱫᱚ ᱟᱡᱟᱜ ᱥᱚᱝᱥᱟᱫᱷᱚᱱ ᱢᱮᱱᱟᱜᱼᱟ ᱡᱮ ᱢᱮᱱᱛᱮ ᱩᱱᱤ ᱫᱚ ᱟᱡᱟᱜ ᱠᱷᱩᱫ ᱜᱮ ᱩᱱᱟᱹᱜ ᱤᱭᱟᱹ ᱠᱟᱛᱮᱫ ᱟᱡᱟᱜ ᱰᱮᱴᱟᱭ ᱥᱤᱠᱳᱨᱟ ᱟᱡᱟᱜ ᱤᱭᱟᱹ ᱫᱮᱥ ᱨᱮᱜᱮ᱾ ᱛᱚ ᱟᱵᱚ ᱤᱱᱰᱤᱭᱟ ᱨᱮ ᱵᱟᱹᱪᱩᱜᱼᱟ, ᱪᱤᱠᱟ ᱢᱚᱡᱽᱵᱩᱨ ᱛᱮ ᱤᱭᱩᱡᱽ ᱦᱩᱭ ᱟᱵᱚᱱ ᱜᱮᱭᱟ ᱵᱟᱦᱨᱮ ᱨᱮᱱᱟᱜ ᱛᱮ᱾ ᱛᱚ ᱯᱷᱤᱨ ᱵᱷᱤ ᱢᱮᱠᱥᱤᱢᱟᱢ ᱠᱳᱥᱤᱥ ᱢᱟ ᱡᱮ ᱢᱮᱱᱛᱮ ᱚᱱᱠᱟᱱᱟᱜ ᱡᱟᱦᱟᱸ ᱛᱤᱱᱟᱹᱜ ᱜᱮ ᱮᱯᱥ ᱢᱮᱱᱟᱜᱼᱟ, ᱛᱚ ᱚᱱᱟ ᱟᱵᱚ ᱵᱟᱵᱚᱱ ᱤᱭᱩᱡᱟ, ᱠᱤᱭᱩᱸᱠᱤ ᱟᱵᱚ ᱵᱟᱵᱚ ᱵᱟᱲᱟᱭ ᱫᱟᱲᱮᱭᱟᱜᱼᱟ ᱡᱮ ᱢᱮᱱᱛᱮ ᱟᱵᱚᱣᱟᱜ ᱰᱮᱴᱟ ᱥᱤᱠᱳᱨ ᱨᱮ ᱢᱮᱱᱟᱜᱼᱟ ᱪᱮ ᱵᱟᱝᱟ᱾ ᱛᱚ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮ᱾ ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ? ᱛᱚ ᱟᱜᱟᱨ ᱵᱮᱥ ᱯᱮ ᱵᱩᱡᱷᱟᱹᱣ ᱠᱟᱜᱼᱟ, ᱮᱱᱠᱷᱟᱱ ᱫᱚ ᱞᱟᱭᱤᱠ ᱢᱟ ᱛᱟᱵᱚᱱ, ᱟᱨ ᱡᱟᱦᱟᱱᱟᱜ ᱠᱚᱢᱮᱱᱴ ᱠᱚᱨᱮᱱᱟᱜ ᱢᱮᱱᱟᱜ ᱠᱷᱟᱱ ᱠᱚᱢᱮᱱᱴ ᱢᱮ, ᱠᱚᱢᱮᱱᱴ ᱠᱟᱛᱮᱫ ᱞᱟᱹᱭ ᱢᱮ᱾ ᱟᱨ ᱛᱚ ᱟᱯᱮᱭᱟᱜ ᱨᱟᱭ ᱡᱟᱹᱨᱩᱲ ᱞᱟᱹᱭ ᱯᱮ ᱡᱮ ᱢᱮᱱᱛᱮ ᱱᱚᱣᱟ ᱴᱤᱠᱴᱚᱠ ᱫᱚ ᱤᱱᱰᱤᱭᱟ ᱨᱮ ᱵᱮᱱ ᱫᱚᱨᱠᱟᱨ ᱪᱮ ᱵᱟᱝ᱾ ᱛᱚ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮ, ᱢᱟ ᱮᱱᱠᱷᱟᱱ ᱡᱚᱦᱟᱨ ᱜᱮ ᱛᱟᱵᱚᱱ᱾